ᱢᱮᱱᱮᱫᱼᱟᱭ, ᱰᱟᱺᱜᱩᱣᱟᱹ ᱠᱩᱲᱤ ᱠᱚ ᱧᱮᱞ ᱠᱚᱣᱟ ᱵᱟᱨ ᱜᱤᱫᱟᱹᱨ ᱮᱸᱜᱟᱛ ᱠᱚᱦᱚᱸ᱾ ᱵᱟᱠᱷᱟᱱ ᱫᱚ? ᱦᱮᱸ, ᱩᱱᱠᱩ ᱥᱮᱠᱮᱱᱰ ᱦᱮᱱᱰ ᱠᱩᱲᱤ ᱠᱚ ᱵᱟᱠᱚ ᱦᱳᱭ ᱦᱳᱭ ᱞᱟᱡᱟᱜ ᱟᱠᱚ ᱵᱚᱞᱮ ᱫᱚᱢᱮ, ᱟᱯᱮ ᱫᱚ ᱮᱠᱫᱚᱢ ᱮᱢᱚᱱ ᱯᱮ ᱦᱳᱭ ᱦᱳᱭ ᱜᱚᱫ ᱮᱫᱟ᱾ ᱟᱸᱡᱚᱢ ᱢᱮ, ᱵᱟᱨ ᱜᱤᱫᱟᱹᱨ ᱮᱸᱜᱟᱛ ᱠᱚᱫᱚ ᱛᱤᱥ ᱦᱚᱸ ᱰᱟᱺᱜᱩᱣᱟᱹ ᱫᱚ ᱵᱟᱞᱮ ᱧᱮᱞ ᱠᱚᱣᱟ᱾ ᱵᱟᱯᱮ ᱧᱮᱞ ᱠᱚᱣᱟ? ᱪᱮᱫ ᱱᱟ ᱩᱱᱤ ᱵᱩᱲᱦᱤ? ᱚᱱᱠᱟ ᱛᱮᱜᱮ ᱰᱟᱺᱜᱩᱣᱟᱹ ᱠᱩᱲᱤ ᱵᱟᱝ ᱠᱟᱛᱮ ᱵᱟᱹᱦᱩ ᱠᱩᱲᱤ ᱨᱮᱯᱮ ᱡᱷᱟᱹᱞᱤᱜ ᱠᱟᱱᱟ ᱵᱟᱝ? ᱵᱟᱹᱦᱩ ᱠᱩᱲᱤ ᱨᱮ? ᱟᱫᱚ ᱵᱟᱝᱠᱷᱟᱱ ᱫᱚ? ᱪᱮᱫ ᱜᱮ ᱵᱟᱭ ᱵᱟᱲᱟᱭᱟ ᱭᱟ᱾ ᱦᱟᱱᱟ ᱱᱟᱣᱟᱭ ᱢᱮᱱᱮᱜᱼᱟ, ᱤᱧ ᱦᱚᱸ ᱚᱱᱠᱟᱱᱟᱜ ᱜᱤᱧ ᱮᱢᱟᱢᱟᱧ ᱞᱟᱹᱭᱟᱢ ᱠᱟᱱᱟ᱾ ᱞᱟᱹᱭ ᱢᱮ, ᱚᱠᱚᱭ ᱫᱚᱭ ᱥᱟᱵ ᱟᱠᱟᱫ ᱢᱮᱭᱟ? ᱢᱮᱱᱫᱟ ᱰᱟᱺᱜᱩᱣᱟᱹ ᱠᱩᱲᱤ ᱠᱚ ᱫᱩᱞᱟᱹᱲ ᱞᱮᱭᱟ ᱵᱚᱛᱚᱨ ᱵᱚᱛᱚᱨ ᱛᱮ᱾ ᱢᱮᱛᱟᱭ ᱢᱮᱥᱮ, "ᱮᱱᱟ ᱱᱚᱰᱮᱢ ᱧᱟᱯᱟᱢᱚᱜᱼᱟ?" ᱢᱮᱱᱫᱟ, "ᱤᱧ ᱵᱟᱵᱟᱭ ᱮᱜᱮᱨᱤᱧᱟ᱾" ᱛᱚ ᱪᱮᱫ ᱠᱷᱟᱹᱛᱤᱨ ᱛᱮᱞᱮ ᱫᱩᱞᱟᱹᱲᱟ ᱚᱸᱰᱮ? ᱛᱟᱦᱞᱮ ᱚᱱᱟ ᱦᱚᱛᱮᱡ ᱛᱮ ᱩᱱᱠᱩ ᱵᱟᱫ, ᱨᱤᱡᱮᱠᱴ᱾ ᱨᱤᱡᱮᱠᱴ ᱵᱩᱡᱷᱟᱹᱣ? ᱠᱚᱣᱟ ᱯᱮ? ᱚᱱᱟᱛᱤᱧ ᱢᱮᱱᱟ, ᱰᱟᱺᱜᱩᱣᱟᱹ ᱠᱩᱲᱤ ᱠᱚ ᱫᱩᱞᱟᱹᱲ ᱞᱮᱭᱟ ᱵᱚᱛᱚᱨ ᱵᱚᱛᱚᱨ ᱛᱮ, ᱟᱨ ᱵᱟᱹᱦᱩ ᱠᱩᱲᱤ ᱠᱚ ᱫᱩᱞᱟᱹᱲ ᱞᱮᱭᱟ ᱡᱷᱚᱛᱚᱣᱟᱜ ᱦᱤᱥᱟᱹᱵ ᱠᱟᱛᱮ᱾ ᱟᱪᱪᱷᱟ᱾ ᱦᱮᱸ ᱪᱮ? ᱟᱨᱮ ᱪᱷᱟᱰᱣᱤ ᱠᱩᱲᱤ ᱠᱚ ᱫᱩᱞᱟᱹᱲ ᱞᱮᱭᱟ ᱦᱤᱥᱟᱹᱵ ᱠᱷᱚᱱ ᱦᱚᱸ ᱵᱟᱹᱲᱛᱤ᱾ ᱪᱷᱟᱰᱣᱤ ᱠᱩᱲᱤ ᱠᱚ ᱫᱩᱞᱟᱹᱲ ᱞᱮᱭᱟ ᱦᱤᱥᱟᱹᱵ ᱠᱷᱚᱱ ᱦᱚᱸ ᱵᱟᱹᱲᱛᱤ᱾ ᱚᱱᱟ ᱛᱮᱜᱮ ᱛᱚ ᱪᱷᱟᱰᱣᱤ ᱠᱩᱲᱤ ᱫᱚᱠᱚ ᱥᱟᱡᱟᱜ ᱜᱮᱭᱟ ᱦᱤᱡᱲᱟᱹ ᱠᱷᱚᱡ ᱦᱚᱸ ᱡᱟᱹᱥᱛᱤ᱾ ᱟᱨᱮ ᱦᱤᱡᱲᱟᱹ ᱠᱷᱚᱱ ᱦᱚᱸ ᱡᱟᱹᱥᱛᱤ᱾ ᱟᱪᱪᱷᱟ, ᱫᱚᱢᱮ ᱯᱮ ᱛᱷᱟᱭᱚ ᱠᱮᱫ ᱫᱚ, ᱪᱷᱟᱹᱰᱣᱤ ᱠᱩᱲᱤ ᱥᱟᱶ ᱯᱮ ᱫᱩᱞᱟᱹᱲ ᱵᱟᱲᱟ ᱟᱠᱟᱫᱟ? ᱦᱮᱸ, ᱫᱩᱞᱟᱹᱲ ᱟᱠᱟᱫᱟ ᱯᱮ, ᱚᱱᱟ ᱛᱮᱜᱮ ᱛᱚ᱾ ᱟᱫᱚ ᱤᱧ ᱫᱚ ᱪᱮᱫ ᱮᱢ ᱠᱚᱭᱚᱜ ᱤᱧ ᱠᱟᱱᱟ? ᱨᱟᱹᱜᱤ ᱜᱮ ᱧᱮᱞᱮᱫ ᱢᱮᱭᱟ, ᱫᱟᱹᱲ ᱢᱮᱥᱮ ᱱᱚᱰᱮ ᱠᱷᱚᱱ᱾ ᱦᱮᱸ, ᱱᱤᱛᱚᱜ ᱫᱚᱢ ᱧᱮᱞᱤᱧᱟ ᱛᱚ᱾ ᱵᱟᱠᱚ ᱢᱮᱱᱟ, ᱢᱟᱹᱨᱤᱪ ᱫᱚ ᱢᱚᱪᱟ ᱨᱮ ᱡᱷᱟᱡᱟᱞᱟ, ᱟᱨ ᱠᱟᱛᱷᱟ ᱫᱚ ᱚᱠᱟ ᱥᱮᱫ ᱨᱮᱪᱚ ᱵᱟᱹᱧ ᱵᱟᱲᱟᱭᱟ᱾ ᱵᱩᱡᱷᱟᱹᱣ? ᱱᱤᱛᱚᱜ ᱫᱚ ᱚᱱᱟ ᱯᱟᱞᱞᱟ ᱨᱮᱜᱮᱢ ᱯᱟᱲᱟᱣ ᱟᱠᱟᱱᱟ᱾ ᱮᱭᱟ, ᱟᱞᱚ ᱥᱮ, ᱱᱩᱭ ᱚᱠᱚᱭᱴᱟᱜ ᱴᱷᱚᱴᱚᱨ ᱯᱷᱚᱴᱚᱨᱮ ᱨᱩᱭᱫᱟ? ᱚᱠᱚᱭᱴᱟᱜ ᱠᱟᱱᱟᱭ? ᱚᱠᱚᱭ? ᱥᱮᱨᱮᱧᱮᱜᱼᱟ ᱞᱤᱧ᱾ ᱦᱮᱸᱭᱟ, ᱥᱮᱨᱮᱧ ᱫᱟᱞᱤᱧ᱾ ᱨᱩᱨᱩ ᱯᱮ ᱞᱟᱜᱟᱣ ᱠᱟᱱᱟ᱾ ᱟᱸᱡᱚᱢ ᱢᱮ᱾ ᱟᱢ ᱟᱸᱡᱚᱢ ᱢᱮ᱾ ᱞᱟᱹᱭ ᱢᱮ᱾ ᱦᱮᱸ, ᱢᱟ, ᱞᱮᱰᱤᱥ ᱯᱷᱟᱥᱴ, ᱢᱟ᱾ ᱢᱟ, ᱞᱟᱹᱭ ᱢᱮ, ᱞᱮᱰᱤᱥ ᱯᱷᱟᱥᱴ᱾ ᱞᱮᱰᱤᱥ ᱯᱷᱟᱥᱴᱚᱜ ᱠᱟᱱᱟᱭ᱾ ᱟᱢᱟᱜ ᱢᱮᱫᱦᱟ ᱧᱮᱞ ᱛᱟᱢ ᱟᱨ ᱤᱧᱟᱜ ᱢᱮᱫᱦᱟ ᱧᱮᱞ ᱛᱟᱢ᱾ ᱦᱮᱸ, ᱦᱮᱸ, ᱛᱤᱱᱟᱹᱜ ᱪᱚᱨᱚᱠᱮᱢ ᱧᱮᱞᱚᱜ ᱠᱟᱱᱟ᱾ ᱞᱟᱹᱭᱟᱹᱧ ᱪᱮᱫ ᱞᱮᱠᱟᱢ ᱧᱮᱞᱚᱜ ᱠᱟᱱᱟ? ᱛᱷᱤᱨᱚᱜ ᱢᱮ, ᱚᱱᱟ ᱥᱚᱦᱨᱟᱭ ᱵᱚᱸᱜᱟ ᱞᱮᱠᱟᱭ ᱯᱚᱛᱟᱣ ᱟᱹᱜᱩ ᱟᱠᱟᱫ ᱛᱮ ᱡᱚᱦᱟᱨ ᱮ ᱯᱷᱩᱴᱟᱹᱱᱤᱧ ᱠᱟᱱᱟ᱾ ᱞᱟᱹᱭᱟᱹᱧ ᱟᱢ ᱪᱮᱫ ᱞᱮᱠᱟᱢ ᱧᱮᱞᱚᱜ ᱠᱟᱱᱟ? ᱫᱩᱞᱟᱹᱲ ᱨᱮᱱᱟᱜ ᱯᱨᱚᱛᱷᱚᱢ ᱫᱷᱳᱠᱟ ᱠᱟᱱ ᱛᱟᱯᱮᱭᱟ ᱠᱩᱲᱤᱭᱟᱜ᱾ ᱪᱮᱫ ᱠᱟᱱᱟᱢ ᱵᱟᱲᱟᱭᱟ? ᱪᱮᱫ? ᱱᱚᱜᱼᱚ ᱱᱟ ᱢᱮᱠᱟᱯ᱾ ᱥᱟᱞᱟ ᱵᱟᱡᱟᱨ ᱵᱟᱡᱟᱨ ᱨᱮ ᱵᱤᱭᱩᱴᱤ ᱯᱟᱨᱞᱟᱨ ᱠᱚ ᱫᱚᱦᱚ ᱟᱠᱟᱜᱼᱟ᱾ ᱟᱨ ᱱᱚᱣᱟ ᱵᱤᱭᱩᱴᱤ ᱯᱟᱨᱞᱟᱨ ᱥᱟᱱᱛᱟᱲ ᱛᱮ ᱪᱮᱫ ᱠᱚ ᱢᱮᱛᱟᱜᱼᱟ? ᱵᱟᱢ ᱵᱟᱲᱟᱭᱟ? ᱞᱟᱹᱭ ᱢᱮ, ᱵᱟᱹᱧ ᱦᱮᱸ, ᱢᱟ ᱵᱟᱲᱟᱭᱟ᱾ ᱞᱟᱹᱭ ᱢᱮ, ᱞᱟᱹᱭ ᱢᱮ ᱢᱟ, ᱟᱯᱮ ᱜᱮᱛᱚ ᱯᱮ ᱪᱟᱞᱟᱜᱼᱟ ᱱᱟ᱾ ᱤᱧ ᱫᱚ ᱵᱟᱹᱧ ᱪᱟᱞᱟᱣ ᱵᱟᱲᱟ ᱟᱠᱟᱱᱟ᱾ ᱦᱮᱸ, ᱤᱧ ᱫᱚ ᱟᱞᱮ ᱠᱟᱥᱤᱯᱩᱨ ᱮᱨᱤᱭᱟ ᱨᱮ ᱵᱟᱹᱱᱩᱜᱼᱟ᱾ ᱵᱟᱹᱱᱩᱜᱼᱟ? ᱵᱤᱭᱩᱴᱤ ᱯᱟᱨᱞᱟᱨ ᱜᱮ ᱵᱟᱹᱧ ᱧᱮᱞ ᱟᱠᱟᱫᱟ᱾ ᱟᱞᱮ ᱦᱤᱨᱳ ᱠᱟᱱᱟ, ᱱᱚᱰᱮ ᱧᱮᱞ ᱠᱚᱢ, ᱱᱩᱠᱩ ᱠᱚᱲᱟ ᱱᱤᱛᱚᱜ ᱪᱮᱫ ᱞᱮᱠᱟ ᱠᱚ ᱧᱮᱞᱚᱜ ᱠᱟᱱᱟ, ᱥᱮᱛᱟᱜ ᱦᱚᱸ ᱚᱱᱠᱟ ᱠᱚ ᱧᱮᱞᱚᱜᱼᱟ᱾ ᱦᱮᱸ ᱥᱮ? ᱟᱨ ᱟᱢᱨᱮᱱ ᱡᱟᱦᱟᱸ ᱛᱤᱱᱟᱹᱜ ᱜᱟᱛᱮ ᱠᱩᱲᱤ ᱠᱚ ᱢᱮᱱᱟᱜ ᱟᱠᱟᱫ ᱠᱚᱣᱟ, ᱱᱤᱛᱚᱜ ᱫᱚᱠᱚ ᱧᱮᱞᱚᱜ ᱠᱟᱱᱟ ᱵᱚᱸᱜᱟ ᱠᱩᱲᱤ ᱞᱮᱠᱟ᱾ ᱱᱚᱝᱠᱟ ᱠᱚ ᱥᱟᱡᱟᱣ ᱟᱠᱟᱱᱟ, ᱢᱟᱱᱟᱜ ᱠᱟᱹᱱᱟᱹᱧ᱾ ᱱᱤᱛᱚᱜ ᱫᱚᱠᱚ ᱧᱮᱞᱚᱜ ᱠᱟᱱᱟ ᱵᱚᱸᱜᱟ ᱠᱩᱲᱤ ᱞᱮᱠᱟ, ᱟᱨ ᱥᱮᱛᱟᱜ ᱨᱮᱫᱚ ᱩᱱᱠᱩ ᱜᱮᱢ ᱧᱮᱞ ᱠᱚᱣᱟ ᱵᱩᱲᱦᱤ ᱜᱟᱹᱲᱤ ᱞᱮᱠᱟ᱾ ᱩᱱᱟᱹᱜ ᱚᱯᱚᱢᱟᱱ? ᱚᱯᱚᱢᱟᱱ ᱫᱚ ᱵᱟᱝ ᱠᱟᱱᱟ᱾ ᱮ, ᱜᱟᱯᱟ ᱥᱮᱛᱟᱜ ᱨᱮ ᱢᱤᱫᱴᱟᱝ ᱢᱤᱫᱴᱟᱝ ᱯᱮ ᱦᱤᱡᱩᱜᱼᱟ ᱱᱩᱭ ᱵᱟᱵᱟ, ᱵᱟᱵᱞᱩ ᱴᱷᱮᱱ, ᱦᱮᱸ ᱥᱮ? ᱟᱢ ᱜᱮ, ᱟᱢ ᱛᱤᱢ ᱛᱩᱞ ᱟᱠᱟᱫᱟ ᱛᱚ, ᱧᱮᱞ ᱴᱷᱤᱠ ᱠᱟᱫ ᱢᱤᱭᱟᱹᱧ᱾ ᱡᱷᱚᱛᱚ ᱯᱮ ᱦᱤᱡᱩᱜᱼᱟ ᱢᱤᱫᱴᱟᱝ ᱢᱤᱫᱴᱟᱝ᱾ ᱟᱨ ᱡᱩᱫᱤ ᱵᱩᱲᱦᱤ ᱜᱟᱹᱲᱤ ᱞᱮᱠᱟ ᱵᱟᱭ ᱧᱮᱞ ᱯᱮᱭᱟ ᱵᱟᱝ, ᱟᱭᱟᱜ ᱢᱮᱫ ᱵᱟᱨᱭᱟ ᱛᱩᱫ ᱠᱟᱛᱮ ᱞᱚᱠᱷᱟ ᱜᱩᱴᱤ ᱵᱚᱱ ᱠᱷᱮᱞᱳᱜᱼᱟ᱾ ᱦᱚᱸ᱾ ᱟᱢ ᱪᱮᱫ ᱞᱮᱠᱟᱢ ᱧᱮᱞᱚᱜ ᱠᱟᱱᱟ ᱵᱟᱲᱟᱭᱟᱢ? ᱦᱮᱸ᱾ ᱚᱱᱟ ᱛᱮᱜᱮ ᱠᱚ ᱞᱟᱹᱭᱟ, ᱦᱮᱸ ᱥᱮ? ᱦᱤᱨᱳ ᱞᱮᱠᱟ᱾ ᱦᱤᱨᱳ ᱞᱮᱠᱟ᱾ ᱡᱟᱸᱜᱟ ᱨᱮᱛᱟᱢ ᱡᱤᱱᱥ, ᱦᱚᱲᱢᱚ ᱨᱮᱛᱟᱢ ᱡᱟᱢᱟ, ᱵᱚᱦᱚᱜ ᱨᱮ ᱵᱟᱹᱱᱩᱜ ᱛᱟᱢᱟ ᱴᱩᱯᱨᱤ᱾ ᱦᱮᱸ, ᱟᱫᱚ ᱪᱤᱠᱟᱹᱭᱮᱱᱟ? ᱡᱟᱸᱜᱟ ᱨᱮᱛᱟᱢ ᱡᱤᱱᱥ, ᱦᱚᱲᱢᱚ ᱨᱮᱛᱟᱢ ᱡᱟᱢᱟ, ᱵᱚᱦᱚᱜ ᱨᱮ ᱵᱟᱹᱱᱩᱜ ᱛᱟᱢᱟ ᱴᱩᱯᱨᱤ᱾ ᱟᱢ ᱞᱮᱠᱟᱱ ᱠᱚᱲᱟ ᱜᱮᱠᱚ ᱢᱮᱛᱟ ᱠᱚᱣᱟ ᱥᱮᱛᱟ ᱟᱨ ᱥᱩᱠᱨᱤ᱾ ᱵᱟᱠᱷᱟᱡ ᱫᱚ, ᱮ, ᱵᱟᱝ ᱱᱟ᱾ ᱵᱟᱝ, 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 ᱚᱱᱠᱟ ᱫᱚ ᱵᱟᱝ᱾ ᱮᱭᱟ, ᱤᱧ ᱫᱚᱧ ᱢᱮᱱᱫᱟ, ᱛᱤᱱᱟᱹᱜ ᱢᱚᱡᱽ ᱪᱚ ᱦᱟᱸᱜ ᱢᱤᱛᱟᱹᱧᱟ, ᱠᱚᱲᱟᱢ ᱠᱚᱧ ᱫᱟᱞᱮᱜᱼᱟ, ᱪᱮᱴᱟᱜ ᱮᱫ ᱛᱤᱧᱟᱹᱧ᱾ ᱟᱸᱡᱚᱢ, ᱮ ᱡᱷᱤᱞᱤ, ᱟᱯᱮ ᱥᱮᱱᱤᱧ ᱦᱮᱡ ᱟᱠᱟᱱᱟ ᱢᱮᱱᱛᱮ ᱥᱮᱛᱟ ᱥᱩᱠᱨᱤ ᱟᱞᱚᱢ ᱢᱤᱛᱟᱹᱧᱟ᱾ ᱥᱤᱥᱴᱮᱢ ᱨᱮᱞᱟᱝ ᱞᱟᱹᱲᱦᱟᱹᱭᱟ᱾ ᱦᱮᱸ, ᱟᱪᱪᱷᱟ, ᱤᱧ ᱡᱩᱫᱤ ᱥᱩᱠᱨᱤ ᱞᱮᱠᱟᱧ ᱧᱮᱞᱚᱜ ᱠᱟᱱᱟ, ᱠᱟᱛᱷᱟ ᱨᱮᱱᱟᱜ ᱤᱧ ᱢᱮᱱᱫᱟ, ᱛᱟᱦᱞᱮ ᱱᱩᱭ ᱫᱚ ᱪᱮᱫ ᱞᱮᱠᱟᱭ ᱧᱮᱞᱚᱜ ᱠᱟᱱᱟ? ᱥᱩᱠᱨᱤ ᱮᱸᱜᱟ ᱞᱮᱠᱟ? ᱥᱩᱠᱨᱤ ᱮᱸᱜᱟ ᱞᱮᱠᱟᱧ ᱧᱮᱞᱚᱜ ᱠᱟᱱᱟ? ᱦᱳᱭ, ᱟᱫᱚ ᱯᱮ ᱥᱩᱠᱨᱤ ᱮᱸᱜᱟ ᱞᱮᱠᱟᱧ ᱧᱮᱞᱚᱜ ᱠᱟᱱᱟ? ᱵᱟᱹᱧ ᱧᱮᱞᱚᱜ ᱠᱟᱱᱟ ᱥᱮ? ᱵᱟᱹᱧ ᱧᱮᱞᱚᱜ ᱠᱟᱱᱟ᱾ ᱚᱠᱚᱭᱴᱟᱜ? ᱧᱮᱞᱟᱢ, ᱦᱟᱱᱛᱮ ᱞᱮᱱ ᱢᱮ, ᱦᱟᱱᱛᱮ ᱞᱮᱱ ᱢᱮ᱾ ᱱᱤᱛᱚᱜ ᱜᱮᱛᱚ ᱞᱟᱹᱲᱦᱟᱹᱭ ᱫᱚ ᱡᱚᱢᱠᱟᱣ ᱟᱠᱟᱱ ᱛᱟᱞᱟᱝᱟ᱾ ᱤᱧ ᱡᱩᱫᱤ ᱥᱩᱠᱨᱤ ᱞᱮᱠᱟᱧ ᱧᱮᱞᱚᱜ ᱠᱟᱱ, ᱢᱟ ᱫᱟᱹᱭ ᱢᱟᱹᱭ ᱛᱟᱠᱚ ᱛᱷᱟᱭᱚ ᱦᱚᱪᱚ ᱠᱚᱢ ᱢᱟ᱾ ᱟᱪᱪᱷᱟ, ᱡᱳᱨ ᱛᱮ ᱛᱷᱟᱭᱚ ᱯᱮ, ᱟᱹᱰᱤ ᱡᱳᱨ ᱥᱮ᱾ ᱥᱩᱠᱨᱤ ᱞᱮᱠᱟ ᱧᱮᱞᱚᱜ ᱠᱟᱱᱟ ᱥᱮ ᱵᱟᱝ? ᱪᱮᱞᱮ ᱥᱩᱠᱨᱤ ᱞᱮᱠᱟ ᱜᱮᱢ ᱧᱮᱞᱚᱜ ᱠᱟᱱᱟ᱾ ᱛᱟᱨ ᱢᱟᱱᱮ ᱟᱯᱮ ᱥᱩᱠᱨᱤ ᱞᱮᱠᱟ ᱧᱮᱞᱚᱜ ᱠᱟᱱᱟ? ᱛᱟᱨ ᱢᱟᱱᱮ ᱡᱟᱦᱟᱸ ᱛᱤᱱᱟᱹᱜ ᱠᱩᱲᱤ ᱢᱮᱱᱟᱜ ᱯᱮᱭᱟ, ᱡᱚᱛᱚ ᱥᱩᱠᱨᱤ ᱴᱷᱮᱱ ᱜᱮᱯᱮ ᱡᱟᱶᱟᱭᱚᱜᱼᱟ᱾ ᱪᱮᱫᱟᱜ ᱥᱮ ᱠᱚᱲᱟ ᱢᱟ ᱩᱱᱟᱹᱜ ᱫᱚ ᱵᱟᱵᱚᱱ ᱮᱥᱮᱞᱟ᱾ ᱦᱮᱸ? ᱟᱨ ᱟᱢ, ᱟᱢ ᱫᱚ ᱥᱩᱠᱨᱤ ᱮᱸᱜᱟ ᱞᱮᱠᱟᱢ ᱧᱮᱞᱚᱜ ᱠᱟᱱᱟ, ᱫᱩ᱾ ᱟᱨ ᱱᱤᱭᱟᱹ ᱦᱚᱸ, ᱟᱡ ᱫᱚ ᱢᱚᱱᱮ ᱢᱚᱱᱮ ᱛᱮᱫᱚᱭ ᱢᱮᱱᱫᱟ, ᱟᱡ ᱫᱚ ᱦᱮᱸᱫᱮ ᱥᱩᱠᱨᱤ ᱞᱮᱠᱟᱧ ᱧᱮᱞᱮ ᱠᱟᱱᱟ᱾ ᱛᱚᱵᱮ ᱤᱧ ᱦᱚᱸ ᱟᱡ ᱫᱚ ᱯᱩᱲ ᱮᱸᱜᱟ ᱞᱮᱠᱟᱧ ᱧᱮᱞᱮ ᱠᱟᱱᱟ᱾ ᱪᱟᱞᱟᱜ ᱢᱮᱱᱟ, ᱟᱨᱚ ᱦᱟᱱᱛᱮᱧ ᱵᱟᱹᱲᱛᱤᱭᱮᱫᱟ᱾ ᱟᱞᱚᱢ ᱞᱟᱹᱭᱟ᱾ ᱟᱸᱡᱚᱢ ᱢᱮ, ᱤᱧ ᱡᱩᱫᱤ ᱥᱩᱠᱨᱤ ᱟᱹᱰᱤᱭᱟᱹ ᱠᱟᱱ, ᱞᱟᱹᱭᱟᱹᱧ ᱠᱚᱲᱟ ᱠᱚ᱾ ᱟᱨ ᱦᱟᱱᱛᱮ ᱡᱟᱦᱟᱸ ᱛᱤᱱᱟᱹᱜ ᱯᱮ ᱛᱷᱟᱭᱚ ᱟᱠᱟᱫ, ᱟᱯᱮ ᱦᱚᱸ ᱟᱨ ᱱᱩᱭ ᱦᱚᱸ, 12ᱴᱤ ᱠᱟᱛᱮᱫ ᱯᱮ ᱦᱚᱯᱚᱱ ᱠᱚᱣᱟ᱾ ᱟᱨ ᱩᱱᱠᱩ ᱦᱚᱯᱚᱱ ᱫᱚ ᱟᱢ ᱜᱮᱢ ᱟᱥᱮᱱ ᱵᱟᱲᱟ ᱠᱚᱣᱟ᱾ ᱦᱮᱸ ᱛᱚ, ᱟᱹᱰᱤᱭᱟᱹ ᱜᱮᱛᱚᱭ ᱟᱥᱮᱱ ᱠᱚᱣᱟ, ᱪᱮᱫ ᱟᱫᱚ? ᱢᱟ, ᱚᱠᱟ ᱥᱮᱫ ᱮᱢ ᱪᱟᱞᱟᱜᱼᱟ? ᱛᱷᱤᱨᱚᱜ ᱢᱮ, ᱟᱹᱲᱤᱥ ᱜᱤᱧ ᱧᱮᱞᱮᱫ ᱢᱮᱭᱟ, ᱪᱟᱞᱟᱜ ᱢᱮ᱾ ᱦᱮᱸ, ᱱᱤᱛᱚᱜ ᱫᱚᱢ ᱟᱹᱲᱤᱥᱚᱜᱼᱟ ᱛᱚ᱾ ᱤᱧ ᱫᱚᱧ ᱥᱩᱠᱨᱤ ᱠᱟᱱᱟ᱾ ᱫᱚᱢᱮ ᱵᱷᱚᱴᱚᱨ ᱵᱷᱚᱴᱚᱨ ᱫᱟᱲᱮᱭᱟᱜ ᱠᱟᱱᱟ᱾ ᱦᱮᱸ, ᱵᱷᱚᱴᱚᱨ᱾ ᱮᱢᱚᱱᱮᱢ ᱢᱮᱱᱫᱟ, ᱢᱚᱱᱮ ᱦᱩᱭᱩᱜ ᱠᱟᱱᱟ ᱚᱱᱟ ᱟᱲᱮ ᱞᱟᱛᱟᱨ ᱨᱮ ᱡᱚᱠᱷᱚᱱᱮᱢ ᱤᱡ ᱮᱫ ᱛᱚᱠᱷᱚᱱ ᱥᱮᱱ ᱠᱟᱛᱮ ᱤᱧ ᱚᱱᱠᱟ ᱟᱠᱟᱫ ᱢᱮᱭᱟ᱾ ᱦᱮᱸ᱾ ᱵᱮᱥ ᱵᱮᱥ ᱜᱮ ᱵᱟᱭ ᱨᱚᱲᱟ, ᱵᱟᱹᱧ ᱩᱴᱟᱹ ᱞᱮᱫ ᱢᱮ, ᱵᱩᱡᱷᱟᱹᱣ ᱠᱮᱭᱟᱢ᱾ ᱦᱮᱸ, ᱥᱩᱠᱨᱤ ᱢᱚᱪᱚᱢᱮᱢ ᱧᱮᱞ ᱟᱠᱟᱫ ᱜᱮᱭᱟ ᱛᱚ? ᱦᱮᱸ᱾ ᱟᱨ ᱡᱟᱦᱟᱸ ᱪᱮᱫ ᱮᱢ ᱞᱟᱹᱭᱟ? ᱵᱟᱹᱧ ᱞᱟᱹᱭᱟ, ᱪᱟᱞᱟᱜ ᱢᱮ ᱫᱩ᱾ ᱦᱮᱸ᱾ ᱦᱮᱸ, ᱞᱟᱹᱭ ᱢᱮ ᱢᱟ᱾ ᱟᱨ ᱢᱤᱫᱴᱮᱱ ᱜᱟᱱ ᱞᱟᱹᱭ ᱢᱮ ᱢᱟ, ᱟᱨᱚᱧ ᱪᱤᱞᱤ ᱠᱟᱱᱟ? ᱢᱮᱱ ᱠᱮᱜᱼᱟᱭ ᱥᱮᱛᱟ ᱵᱟᱠᱷᱟᱡ ᱥᱩᱠᱨᱤ᱾ ᱢᱤᱫᱴᱮᱱ ᱜᱮ ᱢᱤᱛᱟᱹᱧ ᱢᱮ, ᱦᱚᱭ ᱥᱮᱛᱟ ᱢᱤᱛᱟᱹᱧ ᱢᱮ ᱵᱟᱠᱷᱟᱡ ᱥᱩᱠᱨᱤ ᱢᱤᱛᱟᱹᱧ ᱢᱮ, ᱵᱟᱨᱭᱟ ᱫᱚ ᱵᱟᱹᱧ ᱦᱩᱭ ᱫᱟᱲᱮᱭᱟᱜᱼᱟ᱾ ᱦᱮᱸ ᱥᱮ? ᱟᱢ ᱫᱚ ᱦᱟᱱᱛᱮ ᱱᱟᱛᱮ, ᱚᱱᱠᱟ ᱫᱚ ᱦᱩᱭᱩᱜᱼᱟ? ᱟᱪᱪᱷᱟ, ᱴᱷᱤᱠ ᱜᱮᱭᱟ, ᱪᱟᱞᱟᱜ ᱢᱮ ᱫᱩ ᱥᱮ, ᱟᱹᱲᱤᱥ ᱜᱤᱧ ᱧᱮᱞᱮᱫ ᱢᱮᱭᱟ, ᱤᱧ ᱫᱚᱧ ᱥᱮᱨᱮᱧᱟ᱾ ᱦᱮᱸ, ᱱᱤᱛᱚᱜ ᱫᱚᱢ ᱟᱹᱲᱤᱥᱤᱧ ᱜᱮᱭᱟ ᱛᱚ᱾ ᱤᱧ ᱴᱷᱮᱱ ᱡᱟᱶᱟᱭᱚᱜ ᱢᱮ, ᱵᱩᱡᱷᱟᱹᱣ? ᱡᱟᱶᱟᱭᱚᱜ ᱢᱮ ᱤᱧ ᱴᱷᱮᱱ᱾ ᱟᱢ ᱴᱷᱮᱱ? ᱦᱮᱸ? ᱟᱢ ᱴᱷᱮᱱᱤᱧ ᱡᱟᱶᱟᱭᱚᱜᱼᱟ? ᱦᱮᱸ? ᱞᱟᱡᱟᱣ ᱫᱚ ᱵᱟᱹᱱᱩᱜ ᱛᱟᱢᱟ, ᱟᱢ ᱴᱷᱮᱱᱤᱧ ᱡᱟᱶᱟᱭᱚᱜ ᱤᱧ᱾ ᱚ, ᱛᱟᱨ ᱢᱟᱱᱮ ᱮᱴᱟᱜ ᱦᱚᱲ ᱴᱷᱮᱱᱮᱢ ᱡᱟᱶᱟᱭ ᱞᱮᱱᱠᱷᱟᱱ ᱩᱱᱤ ᱴᱷᱮᱱ ᱫᱚ ᱞᱟᱡᱟᱣ ᱛᱟᱦᱮᱱ ᱛᱟᱢᱟ᱾ ᱚᱱᱟ ᱥᱤᱥᱴᱮᱢ ᱨᱮᱱᱟᱜ ᱞᱟᱹᱭ ᱢᱮᱥᱮ᱾ ᱟᱪᱪᱷᱟ, ᱤᱧ ᱡᱩᱫᱤ ᱟᱢ ᱴᱷᱮᱱᱤᱧ ᱡᱟᱶᱟᱭᱚᱜᱼᱟ, ᱦᱮᱸ᱾ ᱢᱟᱲᱟᱝ ᱞᱟᱹᱭ ᱢᱮᱥᱮ, ᱵᱚᱦᱚᱜ ᱮᱢ ᱪᱤᱨᱩᱱ ᱟᱠᱟᱱᱟ? ᱵᱚᱦᱚᱜ? ᱦᱳᱭ᱾ ᱵᱚᱦᱚᱜ ᱨᱮᱱᱟᱜ ᱩᱵ? ᱦᱳᱭ᱾ ᱵᱚᱦᱚᱜ ᱨᱮᱱᱟᱜ ᱩᱵ ᱫᱚ ᱵᱟᱝ, ᱟᱭᱟᱝ ᱵᱤᱧ ᱫᱚ ᱮᱴᱟᱜ ᱴᱷᱮᱱᱟᱜ ᱩᱵ ᱦᱚᱸᱠᱚ ᱪᱤᱨᱩᱱᱚᱜ᱾ ᱛᱷᱤᱨᱚᱜ ᱢᱮᱭᱟ, ᱱᱩᱭᱟᱜ ᱫᱚ ᱞᱟᱡᱟᱣ ᱥᱚᱨᱚᱢ ᱜᱮ ᱵᱟᱹᱱᱩᱜ ᱛᱟᱭᱟ, ᱪᱮᱫ ᱠᱚᱪᱚ ᱞᱟᱹᱭᱮᱜᱼᱟᱭ᱾ ᱞᱟᱡᱟᱣ ᱫᱚ ᱪᱮᱫ ᱨᱮᱱᱟᱜ? ᱮᱴᱟᱜ ᱴᱷᱮᱱᱟᱜ ᱢᱟᱱᱮ ᱫᱚ ᱪᱮᱫ? ᱟᱯᱮᱭᱟᱜ ᱵᱩᱫᱽᱫᱷᱤ ᱜᱮ ᱮᱴᱟᱜ ᱜᱮᱛᱟ ᱯᱮᱭᱟ᱾ ᱤᱧ ᱫᱚ ᱦᱟᱛᱞᱟᱜ ᱜᱟᱰᱟ ᱨᱮᱱᱟᱜ ᱤᱧ ᱢᱮᱱᱫᱟ᱾ ᱟᱢ ᱫᱚ ᱚᱠᱟ ᱴᱷᱮᱱᱟᱜ ᱮᱢ ᱢᱮᱱᱫᱟ ᱱᱟ? ᱢᱟ ᱞᱟᱹᱭ ᱢᱮ᱾ ᱪᱮᱫ ᱨᱟᱢᱟ ᱜᱮᱜᱮᱨᱮᱢ ᱞᱟᱜᱟᱣ ᱮᱱᱟ? ᱞᱟᱸᱫᱟᱭ ᱫᱟᱭ ᱭᱟ, ᱞᱟᱸᱫᱟᱭ ᱫᱟᱭ᱾ ᱟᱸᱡᱚᱢ ᱢᱮ ᱡᱷᱤᱞᱤᱠ, ᱡᱟᱦᱟᱸ ᱫᱚ ᱡᱟᱦᱟᱸ ᱞᱮᱠᱟ ᱜᱮ᱾ ᱪᱮᱫ? ᱥᱩᱨᱩᱜ ᱢᱮᱥᱮ᱾ ᱵᱟᱹᱧ ᱥᱩᱨᱩᱜᱼᱟ᱾ ᱤᱧ ᱴᱷᱮᱱᱮᱢ ᱡᱟᱶᱟᱭ ᱞᱮᱱᱠᱷᱟᱱ, ᱤᱧ ᱜᱮᱨᱮᱱᱴᱤᱧ ᱢᱮᱛᱟᱢ ᱠᱟᱱᱟ, ᱥᱤᱛᱩᱝ ᱨᱮ ᱵᱟᱹᱧ ᱠᱟᱹᱢᱤ ᱦᱚᱪᱚ ᱢᱮᱭᱟ, ᱦᱟᱥᱟ ᱵᱟᱹᱧ ᱫᱤᱯᱤᱞ ᱦᱚᱪᱚ ᱢᱮᱭᱟ, ᱥᱟᱹᱨᱤ? ᱦᱩᱲᱩ ᱵᱟᱹᱧ ᱜᱮᱫ ᱦᱚᱪᱚ ᱢᱮᱭᱟ, ᱥᱩᱠᱨᱤ ᱞᱮᱠᱟ ᱜᱤᱧ ᱫᱚᱦᱚ ᱠᱟᱢᱟ᱾ ᱪᱮᱫ? ᱪᱮᱫ ᱞᱟᱹᱭ ᱫᱟ? ᱥᱩᱠᱨᱤ ᱞᱮᱠᱟᱧ ᱫᱚᱦᱚ ᱢᱮᱭᱟ, ᱢᱟᱱᱮ ᱜᱚᱲᱟ ᱨᱮᱢ ᱫᱚᱦᱚ ᱠᱟᱹᱧᱟ? ᱵᱟᱝ ᱱᱟ, ᱥᱩᱠ ᱨᱮᱧ ᱫᱚᱦᱚ ᱠᱟᱢᱟ᱾ ᱦᱚ, ᱦᱚ, ᱛᱟᱦᱞᱮ ᱢᱮ᱾ ᱦᱮᱸ, ᱚᱱᱟ ᱜᱮ ᱛᱚᱛᱲᱟᱭᱮᱱ ᱛᱤᱧᱟ, ᱥᱩᱠᱨᱤ ᱞᱮᱠᱟ᱾ ᱮᱸᱜᱟ ᱠᱟᱱᱟᱭ, ᱵᱟᱠᱷᱟᱡ ᱪᱮᱫ ᱞᱮᱠᱟᱢ ᱫᱚᱦᱚ ᱠᱟᱭᱟ? ᱵᱟᱠᱷᱟᱡ ᱫᱚ᱾ ᱦᱮᱸ ᱪᱮ? ᱟᱸᱡᱚᱢ ᱢᱮ, ᱚᱲᱟᱜ ᱨᱮᱧ ᱤᱡ ᱦᱚᱪᱚ ᱢᱮᱭᱟ, ᱚᱲᱟᱜ ᱨᱮᱧ ᱫᱟᱜ ᱦᱚᱪᱚ ᱢᱮᱭᱟ, ᱵᱟᱦᱨᱮ ᱜᱮ ᱵᱟᱹᱧ ᱥᱮᱱ ᱦᱚᱪᱚ ᱢᱮᱭᱟ᱾ ᱪᱮᱫᱟᱜ, ᱟᱯᱮᱭᱟᱜ ᱵᱟᱛᱷᱨᱩᱢ ᱫᱚ ᱵᱟᱹᱱᱩᱜᱼᱟ? ᱦᱮᱸ, ᱚᱱᱟ ᱵᱟᱛᱷᱨᱩᱢ ᱨᱮᱜᱮ᱾ ᱟᱢ ᱫᱚ ᱪᱮᱫ ᱮᱢ ᱢᱮᱱᱫᱟ, ᱫᱟᱠᱟ ᱚᱲᱟᱜ ᱨᱮ ᱥᱮ ᱪᱮᱫ? ᱠᱷᱟᱨᱟᱯ ᱮᱢ ᱵᱩᱡᱷᱟᱹᱣᱟ, ᱟᱹᱲᱤᱥ ᱪᱟᱵᱟ ᱠᱮᱫᱟᱭ᱾ ᱥᱮᱛᱟ ᱠᱟᱱᱟᱢ, ᱟᱨ ᱮᱴᱟᱜ ᱥᱴᱮᱡ ᱨᱮ ᱟᱞᱚᱢ ᱢᱤᱛᱟᱹᱧᱟ ᱚᱱᱠᱟ, ᱦᱮᱸ? ᱢᱚᱡᱽ ᱢᱚᱡᱽ ᱛᱮᱞᱟᱝ ᱨᱚᱲᱟ, ᱦᱮᱸ? ᱦᱮᱸ? ᱦᱮᱸ᱾ ᱵᱟᱹᱧ ᱨᱚᱲᱟ, ᱢᱟ ᱪᱟᱞᱟᱜ ᱢᱮ ᱫᱩ, ᱥᱮᱨᱮᱧᱟᱹᱧ᱾ ᱥᱮᱨᱮᱧᱟ? ᱦᱮᱸ, ᱛᱟᱣᱟᱜ ᱞᱟᱹᱜᱤᱫ ᱥᱮ ᱪᱮᱫ? ᱚ᱾ ᱤᱧᱮ ᱛᱟᱣᱟᱜᱤᱧᱟ᱾ ᱤᱧᱮᱢ ᱛᱟᱣᱟᱜᱤᱧᱟ, ᱪᱮᱫ ᱪᱚᱧ ᱞᱟᱹᱭᱟ ᱵᱟᱹᱧ ᱵᱟᱰᱟᱭᱟ᱾ ᱦᱤᱲᱤᱧ ᱪᱟᱵᱟᱣ ᱠᱟᱫᱟᱢ ᱛᱚ ᱱᱮᱛᱟᱨ ᱫᱚ᱾ ᱪᱚᱞᱚ, ᱥᱮᱨᱮᱧ ᱢᱮ ᱢᱟᱱᱟ᱾ ᱛᱚ ᱪᱮᱫ, ᱴᱷᱤᱠ ᱜᱮᱭᱟ, ᱱᱚᱣᱟ ᱜᱮ ᱤᱧᱟᱹᱜ ᱢᱩᱪᱟᱹᱫ ᱥᱮᱨᱮᱧ, ᱦᱮᱸ ᱥᱮ? ᱵᱟᱝ, ᱦᱮᱸ, ᱦᱮᱸ, ᱢᱩᱪᱟᱹᱫ ᱜᱮ᱾ ᱟᱨᱚ ᱢᱮᱱᱟᱜ ᱠᱚᱣᱟ, ᱩᱱᱠᱩ ᱠᱚ ᱦᱤᱡᱩᱜᱼᱟ᱾ ᱚᱱᱟ ᱵᱟᱠᱷᱨᱟ, ᱚᱱᱟ ᱞᱟᱹᱞᱟᱹᱭ ᱵᱟᱠᱷᱨᱟ ᱫᱚ ᱤᱧ ᱢᱤᱱᱟᱹᱧᱟ᱾ ᱟᱪᱪᱷᱟ, ᱢᱟ ᱞᱟᱹᱭ ᱢᱮ ᱛᱚᱵᱮ, ᱱᱚᱣᱟ ᱜᱮ ᱢᱩᱪᱟᱹᱫ ᱥᱮᱨᱮᱧ᱾ ᱪᱚᱞᱚ, ᱥᱮᱨᱮᱧ ᱦᱟᱛᱟᱲ ᱢᱮ, ᱪᱚᱞᱚ᱾ ᱵᱟᱝ ᱜᱮ, ᱟᱨᱚ ᱢᱮᱱᱟᱜ ᱠᱚᱣᱟ ᱟᱭᱢᱟ ᱥᱤᱝᱜᱟᱨ᱾ ᱚᱱᱟ ᱫᱚ ᱤᱧᱤᱧ ᱵᱟᱲᱟᱭᱟ ᱛᱚ᱾